কর্মসূচি চলছে, চলবে। চলছে, চলবে। অনির্দিষ্টকালীন নিয়ম কর্মসূচি চলছে, চলবে। চলছে, চলবে। ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱞᱟ ᱢᱮᱱᱫᱚ 17 ᱮᱯᱨᱤᱞ ᱠᱷᱚᱱ ᱡᱷᱟᱲᱜᱨᱟᱢ ᱟᱨ ᱢᱮᱫᱤᱱᱯᱩᱨ ᱰᱤᱮᱢ ᱚᱯᱷᱤᱥ ᱜᱷᱮᱨᱟᱣ᱾ ᱱᱩᱱᱟᱹᱜ ᱥᱤᱛᱩᱝ ᱡᱟᱨᱟᱞ ᱡᱟᱨᱟᱞ 42 ᱰᱤᱜᱽᱨᱤ, 43 ᱰᱤᱜᱽᱨᱤ ᱥᱮᱱᱴᱤᱜᱨᱮᱰ ᱞᱚᱞᱚ ᱨᱮᱦᱚᱸ ᱵᱟᱝ ᱛᱷᱩᱠᱩᱢ ᱨᱤᱦᱤᱴ ᱟᱛᱮ ᱜᱮ ᱞᱟᱦᱟᱜ ᱠᱟᱱᱟ᱾ ᱱᱮ ᱦᱟᱹᱵᱤᱡ ᱛᱮ ᱵᱟᱲᱟᱭ ᱦᱚᱞᱟ ᱧᱤᱫᱟᱹ ᱯᱨᱚᱥᱟᱥᱚᱱ ᱠᱚᱨᱛᱟ ᱠᱚ ᱥᱟᱶ ᱜᱟᱞᱚᱪ ᱨᱚᱯᱚᱲ ᱛᱟᱞᱟᱛᱮ ᱚᱠᱟ ᱚᱨᱡᱚ ᱜᱮ ᱵᱟᱝ ᱜᱚᱴᱟᱣ ᱟᱠᱟᱱᱟ᱾ ᱡᱩᱫᱤᱭᱳ ᱵᱟᱰᱟᱭᱚᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱥᱟᱱᱛᱟᱲᱤ ᱛᱮ ᱮᱢᱮ ᱠᱳᱨᱥ ᱮᱛᱚᱦᱚᱵ, ᱰᱤᱮᱞᱮᱰ ᱨᱮ ᱥᱤᱴ ᱵᱟᱹᱲᱛᱤ ᱮᱢᱟᱱ ᱨᱮ ᱴᱷᱤᱠᱟᱹ ᱵᱩᱴᱟᱹᱜ ᱠᱟᱱ ᱨᱮᱦᱚᱸ, ᱥᱟᱱᱛᱟᱲᱤ ᱮᱰᱩᱠᱮᱥᱚᱱ ᱵᱳᱨᱰ ᱵᱮᱱᱟᱣ ᱤᱫᱤ ᱠᱟᱛᱮ ᱚᱠᱟ ᱚᱨᱡᱚ ᱜᱮ ᱵᱟᱝ ᱧᱟᱢ ᱟᱠᱟᱱᱟ᱾ ᱱᱚᱣᱟ ᱟᱸᱫᱳᱲ ᱚᱱᱤᱨᱫᱤᱥᱴᱚ ᱠᱟᱞ ᱡᱟᱹᱨᱤ ᱤᱫᱤᱜᱼᱟ ᱢᱮᱱᱛᱮ ᱢᱚᱦᱚᱞ ᱨᱮᱱ ᱜᱟᱹᱞᱤᱢ ᱠᱚᱠᱚ ᱥᱚᱫᱚᱨ ᱮᱫᱟ᱾ ᱱᱚᱣᱟ ᱫᱚᱥᱟᱨ ᱢᱟᱦᱟ ᱨᱮ ᱰᱤᱮᱢ ᱚᱱᱤᱨᱫᱤᱥᱴᱚ ᱠᱟᱞ ᱜᱷᱮᱨᱟᱣ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱷᱟᱲᱜᱨᱟᱢ ᱮᱵᱚᱝ ᱢᱮᱫᱽᱱᱤᱯᱩᱨ ᱡᱮᱞᱟ ᱯᱟᱦᱴᱟ ᱠᱷᱚᱱᱟᱜ ᱵᱟᱨᱭᱟ ᱰᱤᱮᱢ ᱴᱷᱮᱱ ᱚᱱᱤᱨᱫᱤᱥᱴᱚ ᱠᱟᱞ ᱥᱮᱪᱮᱫ ᱵᱟᱠᱷᱨᱟ ᱛᱮ ᱜᱷᱮᱨᱟᱣ ᱠᱚᱨᱢᱚᱥᱩᱪᱤ ᱥᱟᱵ ᱞᱮᱱᱟ᱾ ᱜᱷᱮᱨᱟᱣ ᱠᱚᱨᱢᱚᱥᱩᱪᱤ ᱨᱮᱱᱟᱜ ᱛᱮᱦᱮᱧ ᱦᱩᱞᱥᱟᱹᱭ ᱨᱮᱱᱟᱜ ᱵᱟᱨ ᱢᱟᱦᱟᱨᱤ, ᱛᱮᱦᱮᱧ ᱯᱚᱨᱡᱚᱱᱛᱚ ᱜᱟᱯᱟᱞᱢᱟᱨᱟᱣ ᱫᱩᱲᱩᱵ ᱟᱠᱟᱱᱟ, ᱢᱮᱱᱠᱷᱟᱱ ᱠᱟᱡᱮᱨ ᱠᱟᱡᱽ ᱫᱚ ᱪᱮᱫ ᱦᱚᱸ ᱵᱟᱝ ᱦᱩᱭ ᱟᱠᱟᱱᱟ, ᱥᱩᱫᱷᱩ ᱫᱩᱲᱩᱵ ᱴᱩᱠᱩ ᱦᱩᱭ ᱟᱠᱟᱱᱟ᱾ ᱚᱱᱟ ᱢᱚᱫᱽᱫᱷᱮ ᱨᱮ ᱟᱞᱮᱭᱟᱜ ᱫᱟᱹᱵᱤ ᱛᱟᱦᱮᱸ ᱠᱟᱱ ᱛᱟᱞᱮᱭᱟ, 1 ᱱᱚᱢᱵᱚᱨ ᱫᱟᱹᱵᱤ ᱦᱩᱭᱩᱜ ᱠᱟᱱᱟ ᱥᱟᱶᱛᱟᱞᱤ ᱢᱤᱰᱤᱭᱟᱢ ᱛᱮ ᱵᱳᱨᱰ ᱦᱩᱭᱩᱜ ᱢᱟ᱾ ᱱᱮᱥ ᱡᱟᱦᱟᱸᱭ ᱠᱚ ᱯᱟᱥ ᱮᱫᱟ ᱮᱢᱮ ᱨᱮ, ᱥᱟᱹᱫᱷᱩ ᱨᱟᱢᱪᱟᱸᱫᱽ ᱵᱤᱥᱥᱚᱵᱤᱫᱽᱫᱟᱞᱚᱭ ᱨᱮ ᱡᱟᱛᱮ ᱠᱚ ᱯᱟᱲᱦᱟᱣ ᱫᱟᱲᱮᱭᱟᱜ ᱢᱟ᱾ ᱚᱱᱟ ᱥᱟᱶ ᱥᱟᱶᱛᱮ ᱰᱤᱢᱟᱱᱰ ᱛᱟᱦᱮᱸ ᱠᱟᱱ ᱛᱟᱞᱮᱭᱟ ᱰᱤᱮᱞᱮᱰ ᱵᱟᱠᱷᱨᱟ ᱛᱮ᱾ ᱛᱮᱦᱮᱧ ᱱᱚᱰᱮ 50ᱴᱤ ᱢᱟᱛᱨᱚ ᱥᱤᱴ ᱢᱮᱱᱟᱜᱼᱟ᱾ ᱡᱮᱵᱷᱟᱵᱮ ᱜᱤᱫᱽᱨᱟᱹ ᱵᱟᱹᱭ ᱵᱟᱹᱭ ᱛᱮᱠᱚ, ᱯᱟᱹᱴᱷᱩᱣᱟᱹ ᱜᱤᱫᱽᱨᱟᱹ ᱠᱚ ᱵᱟᱹᱲᱛᱤ ᱤᱫᱤᱜ ᱠᱟᱱᱟ, ᱚᱱᱟ ᱠᱷᱟᱹᱛᱤᱨ ᱛᱮ ᱟᱞᱮ 100 ᱥᱤᱴ ᱞᱮ ᱞᱟᱹᱭ ᱟᱠᱟᱫᱼᱟ᱾ ᱚᱱᱟ ᱡᱷᱟᱲᱜᱨᱟᱢ ᱨᱮ ᱦᱩᱭ ᱫᱟᱲᱮᱭᱟᱜᱼᱟ, ᱠᱤᱝᱵᱟ ᱵᱟᱝ ᱦᱟᱹᱴᱤᱧ ᱢᱮᱫᱽᱱᱤᱯᱩᱨ ᱡᱮᱞᱟ ᱨᱮ ᱦᱩᱭ ᱫᱟᱲᱮᱭᱟᱜᱼᱟ᱾ ᱛᱮᱦᱮᱧ ᱚᱱᱟ ᱫᱷᱟᱹᱵᱤᱡ ᱦᱚᱸ ᱱᱤᱛ ᱫᱷᱟᱹᱵᱤᱡ ᱛᱮ ᱠᱳᱱᱳ ᱥᱚᱛᱩᱛᱛᱚᱨ ᱵᱟᱞᱮ ᱧᱟᱢ ᱟᱠᱟᱫᱼᱟ᱾ 12ᱴᱟ, 12:30ᱴᱟᱨ ᱯᱚᱨᱮ ᱛᱮᱦᱮᱧ ᱰᱤᱮᱢ ᱥᱟᱦᱮᱵᱽ ᱥᱟᱞᱟᱜ ᱫᱩᱲᱩᱵ ᱨᱮᱱᱟᱜ ᱢᱤᱫᱴᱟᱝ ᱜᱟᱯᱟᱞᱢᱟᱨᱟᱣ ᱪᱟᱞᱟᱜ ᱠᱟᱱᱟ᱾ ᱛᱚ ᱤᱧ ᱟᱥᱟᱭᱟ ᱵᱮᱠᱛᱤᱜᱚᱛᱚ ᱵᱷᱟᱵᱽᱛᱮ ᱜᱟᱯᱟᱞᱢᱟᱨᱟᱣ ᱫᱚ ᱦᱩᱭᱩᱜᱼᱟ, ᱯᱟᱞᱮᱱ ᱠᱷᱟᱱ ᱟᱞᱮ ᱢᱚᱱᱮᱨ ᱢᱚᱛᱚ ᱥᱮ ᱤᱛᱤᱵᱟᱪᱚᱠ ᱛᱮᱞᱟ ᱫᱚ ᱵᱟᱞᱮ ᱧᱟᱢᱟ᱾ ᱟᱨ ᱡᱚᱛᱚᱠᱷᱚᱱ ᱯᱚᱨᱡᱚᱱᱛᱚ ᱟᱞᱮ ᱤᱛᱤᱵᱟᱪᱚᱠ ᱛᱮᱞᱟ ᱵᱟᱞᱮ ᱧᱟᱢᱮᱜᱼᱟ, ᱛᱚᱛᱚᱠᱷᱚᱱ ᱯᱚᱨᱡᱚᱱᱛᱚ ᱟᱞᱮᱭᱟᱜ ᱦᱩᱞᱥᱟᱹᱭ ᱫᱚ ᱨᱤᱦᱤᱴ ᱜᱮ ᱛᱟᱦᱮᱱᱟ᱾ ᱟᱨ ᱵᱟᱝᱠᱷᱟᱱ ᱥᱚᱨᱠᱟᱨ ᱵᱟᱦᱟᱫᱩᱨ ᱟᱞᱮ ᱱᱤᱭᱟᱹ ᱜᱮ ᱢᱮᱛᱟ ᱞᱮ ᱢᱟᱭ, ᱟᱯᱮ ᱫᱚ ᱱᱤᱢᱱᱚ ᱵᱚᱨᱱᱮᱨ ᱢᱟᱹᱱᱢᱤ ᱠᱟᱱᱟ ᱯᱮ, ᱟᱯᱮ ᱨᱮᱱ ᱜᱤᱫᱽᱨᱟᱹ ᱯᱤᱫᱟᱹᱨ ᱫᱚ ᱞᱟᱯᱷᱟᱝ ᱥᱮᱪᱮᱫ ᱛᱮᱫᱚ ᱟᱞᱚ ᱠᱚ ᱥᱮᱪᱮᱫᱚᱜ ᱢᱟ᱾ ᱤᱱᱟᱹᱭ ᱞᱟᱹᱭ ᱟᱞᱮ ᱠᱷᱟᱱ ᱜᱮ ᱟᱞᱮ ᱡᱚ ᱦᱩᱡᱩᱨ ᱡᱚᱦᱟᱨ ᱮᱢ ᱠᱟᱛᱮ ᱟᱞᱮ ᱟᱞᱮᱭᱟᱜ ᱦᱩᱞᱥᱟᱹᱭ ᱞᱮ ᱨᱟᱠᱟᱵ ᱛᱟᱞᱮᱭᱟ᱾ ᱢᱟ ᱮᱱᱠᱷᱟᱱ ᱡᱚᱛᱚ ᱥᱟᱱᱟᱢ ᱠᱚᱜᱮ᱾ ᱟᱹᱞᱤᱧ ᱫᱚ ᱞᱩᱫᱟᱹ ᱥᱚᱨᱮᱱ, ᱠᱷᱮᱨᱣᱟᱞ ᱢᱟᱪᱮᱫ ᱢᱟᱰᱣᱟ ᱨᱮᱱ ᱡᱮᱱᱟᱨᱮᱞ ᱥᱩᱛᱨᱮᱛ᱾ ᱟᱪᱪᱷᱟ, ᱛᱮᱦᱮᱧ ᱫᱷᱟᱹᱵᱤᱡ ᱛᱮ ᱟᱯᱮᱭᱟᱜ ᱵᱚᱱᱫ ᱨᱮᱱᱟᱜ ᱠᱟᱹᱢᱤ ᱦᱚᱨᱟ ᱪᱮᱫ ᱞᱮᱠᱟ ᱢᱮᱱᱟᱜᱼᱟ? ᱦᱚᱞᱟ ᱥᱮᱛᱟᱜ 6 ᱵᱟᱡᱟᱜ ᱠᱷᱚᱱ ᱛᱮᱦᱮᱧ 12 ᱵᱟᱡᱟᱜ ᱫᱷᱟᱹᱨᱤᱡ ᱡᱟᱦᱟᱸ ᱠᱚ ᱫᱚᱥᱟ ᱥᱮᱴᱮᱨ ᱟᱠᱟᱱᱟ, ᱰᱤᱮᱢ ᱴᱷᱤᱠ ᱴᱷᱤᱠ ᱱᱚᱣᱟ ᱵᱚᱱᱫ ᱵᱟᱠᱷᱨᱟ ᱛᱮ ᱵᱟᱭ ᱜᱟᱞᱢᱟᱨᱟᱣ ᱟᱠᱟᱫ ᱠᱷᱟᱹᱛᱤᱨ ᱡᱟᱦᱟᱸ ᱥᱚᱢᱚᱥᱥᱟ ᱤᱫᱤ ᱠᱟᱛᱮ ᱟᱡ ᱥᱟᱞᱟᱜ ᱜᱟᱞᱢᱟᱨᱟᱣ ᱦᱩᱭ ᱟᱠᱟᱱᱟ, ᱚᱱᱟ ᱜᱟᱞᱢᱟᱨᱟᱣ ᱥᱚᱞᱤᱭᱩᱥᱚᱱ ᱨᱮᱱᱟᱜ ᱩᱯᱟᱹᱭ ᱵᱟᱭ ᱫᱮᱠᱷᱟᱣ ᱫᱟᱲᱮ ᱠᱟᱣᱫ ᱛᱮ ᱱᱤᱛᱚᱜ ᱫᱷᱟᱹᱨᱤᱡ ᱛᱮᱦᱚᱸ ᱚᱱᱟ ᱵᱚᱱᱫ ᱫᱚ ᱪᱟᱞᱟᱜ ᱠᱟᱱ ᱜᱮᱭᱟ, ᱜᱷᱮᱨᱟᱣ ᱫᱚ ᱪᱟᱞᱟᱜ ᱠᱟᱱ ᱜᱮᱭᱟ᱾ ᱦᱟᱯᱮᱱ ᱫᱤᱱ ᱨᱮᱱᱟᱜ ᱪᱮᱫ ᱩᱭᱦᱟᱹᱨ ᱵᱷᱟᱵᱽᱱᱟ? ᱦᱟᱯᱮᱱ ᱫᱤᱱ ᱨᱮᱱᱟᱜ ᱩᱭᱦᱟᱹᱨ ᱵᱷᱟᱵᱽᱱᱟ ᱫᱚ ᱛᱮᱦᱮᱧ ᱫᱷᱟᱹᱨᱤᱡ ᱛᱮ ᱱᱤᱛᱚᱜ ᱡᱟᱦᱟᱸ ᱜᱟᱞᱢᱟᱨᱟᱣ ᱪᱟᱞᱟᱜ ᱠᱟᱱᱟ, ᱰᱤᱮᱢ ᱟᱨ ᱢᱤᱫ ᱫᱷᱟᱣ ᱮ ᱫᱩᱲᱩᱵ ᱞᱟᱹᱜᱤᱫᱼᱟ, ᱚᱱᱟ ᱫᱩᱲᱩᱵ ᱨᱮ ᱚᱯᱮᱠᱠᱷᱟ ᱨᱮ ᱢᱮᱱᱟᱜ ᱞᱮᱭᱟ᱾ ᱡᱩᱫᱤ ᱥᱚᱱᱛᱳᱥᱡᱚᱱᱚᱠ ᱜᱟᱞᱢᱟᱨᱟᱣᱟ, ᱛᱟᱦᱚᱞᱮ ᱠᱷᱟᱱ ᱵᱚᱱᱫ ᱨᱟᱠᱟᱵᱼᱟ, ᱟᱨ ᱵᱟᱝᱠᱷᱟᱱ ᱫᱚ ᱱᱚᱣᱟ ᱵᱚᱱᱫ ᱫᱚ ᱞᱮᱛᱟᱲ ᱜᱮ ᱛᱟᱦᱮᱱᱟ᱾